ᱥᱟᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱮ ᱢᱚᱫᱽᱫᱷᱚ ᱥᱤᱠᱠᱷᱟ ᱯᱚᱨᱥᱚᱫ ᱠᱷᱚᱱᱟᱜ ᱢᱤᱫᱴᱟᱝ ᱱᱳᱴᱤᱯᱷᱤᱠᱮᱥᱚᱱ, ᱡᱟᱦᱟᱸ ᱫᱚ 11 ᱠᱚᱣᱟᱜ ᱯᱳᱭᱞᱳ ᱥᱮᱢᱤᱥᱴᱟᱨ ᱵᱤᱱᱤᱰ ᱵᱟᱠᱷᱨᱟᱛᱮ ᱱᱚᱣᱟ ᱱᱳᱴᱤᱯᱷᱤᱠᱮᱥᱚᱱ ᱫᱚ 5/8/2024 ᱛᱟᱹᱨᱤᱠᱷ ᱨᱮ ᱩᱪᱷᱟᱹᱱ ᱟᱠᱟᱱᱟ᱾ ᱛᱚ ᱱᱚᱰᱮ ᱪᱮᱫ ᱮ ᱢᱮᱱᱫᱟ ᱱᱳᱴᱤᱯᱷᱤᱠᱮᱥᱚᱱ ᱨᱮ ᱡᱮ attention all the head of institution and student under the purview of the council. ᱛᱚ ᱠᱟᱣᱩᱱᱥᱤᱞ ᱠᱷᱚᱱ ᱡᱟᱦᱟᱸ ᱱᱳᱴᱤᱯᱷᱤᱠᱮᱥᱚᱱ ᱱᱚᱣᱟ ᱚᱰᱚᱝ ᱠᱟᱱᱟ, ᱛᱚ ᱱᱚᱣᱟ ᱠᱚ ᱤᱫᱤ ᱠᱟᱛᱮ ᱱᱚᱰᱮ ᱛᱮᱦᱮᱧ ᱵᱚᱱ ᱜᱟᱞᱢᱟᱨᱟᱣᱟ᱾ ᱛᱚ ᱱᱚᱰᱮ ᱞᱟᱹᱭ ᱫᱟᱭ, as a per the discussion is the sensitive meeting and in implementation of semester system with the head of the institution, undersigned is pleased to uploaded the sample of OMR to be used in semester 3 examination in September 2025. ᱛᱚ ᱡᱟᱦᱟᱸ OMR seat ᱨᱮᱱᱟᱜ ᱡᱟᱦᱟᱸ ᱯᱚᱨᱤᱠᱠᱷᱟ ᱨᱮᱱᱟᱜ ᱠᱟᱛᱷᱟ ᱠᱟᱱᱟ, ᱛᱚ ᱚᱱᱟ ᱱᱚᱰᱮ ᱯᱚᱨᱥᱚᱫ ᱠᱷᱚᱱ ᱢᱤᱫᱴᱟᱝ ᱥᱮᱢᱯᱤᱞ ᱱᱚᱰᱮ ᱪᱤᱠᱟᱹᱭ ᱫᱟᱭ, ᱩᱫᱩᱜ ᱥᱚᱫᱚᱨ ᱫᱟᱭ, ᱦᱮᱸ, ᱡᱟᱦᱟᱸ ᱫᱚ ᱥᱮᱢᱤᱥᱴᱟᱨ 3 ᱫᱷᱟᱹᱨᱤᱡ ᱚᱱᱟ ᱯᱚᱨᱤᱠᱠᱷᱟ ᱪᱟᱞᱟᱣ ᱦᱟᱛᱟᱣ ᱜᱟᱱᱚᱜᱼᱟ, ᱱᱚᱣᱟ OMR seat ᱡᱟᱦᱟᱸ ᱠᱚ ᱮᱢ ᱮᱫᱟ ᱯᱚᱨᱥᱚᱫ ᱠᱷᱚᱱᱟᱜ᱾ ᱛᱚ ᱱᱚᱰᱮ ᱫᱚ ᱯᱨᱚᱯᱷᱮᱥᱚᱨ ᱰᱚᱠᱴᱚᱨ ᱪᱤᱛᱛᱚᱨᱚᱧᱡᱚᱱ ᱵᱷᱚᱴᱴᱟᱪᱟᱨᱡᱚᱣᱟᱜ ᱯᱨᱮᱥᱤᱰᱮᱱᱴ, ᱛᱚ ᱠᱟᱣᱩᱱᱥᱤᱞ ᱱᱚᱰᱮ ᱢᱮᱱᱟᱜ ᱟᱠᱟᱫᱟ᱾ ᱮᱨᱯᱚᱨ ᱦᱚᱸᱜᱼᱚ ᱱᱚᱰᱮ ᱦᱩᱭᱩᱜ ᱠᱟᱱᱟ, ᱦᱚᱸᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ OMR seat answer seat. ᱦᱮᱸ, ᱛᱚ ᱪᱮᱫ ᱞᱮᱠᱟ ᱱᱚᱝᱠᱟ ᱢᱤᱫᱴᱟᱝ ᱵᱤᱱᱤᱰ ᱞᱟᱦᱟᱨᱮ ᱱᱚᱣᱟ OMR seat ᱠᱚ ᱮᱢᱟ ᱯᱮᱭᱟ, ᱟᱨ ᱱᱚᱣᱟ ᱠᱚ ᱪᱮᱫ ᱞᱮᱠᱟ ᱯᱷᱤᱞᱟᱯ ᱦᱩᱭᱩᱜᱼᱟ ᱱᱚᱰᱮ ᱵᱚᱱ ᱧᱮᱞᱟ᱾ ᱱᱚᱰᱮ ᱛᱟᱦᱮᱸ ᱠᱟᱱᱟ ᱨᱮᱡᱤᱥᱴᱨᱮᱥᱚᱱ ᱱᱟᱢᱵᱟᱨ, ᱱᱚᱣᱟ ᱫᱚ ᱥᱠᱩᱞ ᱠᱷᱚᱱ ᱠᱚ ᱮᱢᱟ ᱯᱮᱭᱟ᱾ ᱨᱮᱡᱤᱥᱴᱨᱮᱥᱚᱱ ᱱᱟᱢᱵᱟᱨ ᱱᱚᱰᱮ ᱥᱚᱝᱠᱷᱟ ᱛᱮ ᱚᱞ ᱦᱩᱭᱩᱜᱼᱟ ᱟᱨ ᱯᱷᱤᱞᱟᱯ ᱦᱩᱭᱩᱜᱼᱟ᱾ ᱞᱟᱛᱟᱨ ᱨᱮ ᱡᱟᱦᱟᱸ ᱠᱚ ᱧᱮᱞᱚᱜ ᱠᱟᱱᱟ ᱚᱱᱠᱟ ᱯᱷᱤᱞᱟᱯ ᱦᱩᱭᱩᱜᱼᱟ, ᱦᱮᱸ ᱥᱮ᱾ ᱚᱱᱠᱟ ᱯᱷᱤᱞᱟᱯ ᱫᱚ ᱯᱚᱨᱮᱛᱮᱧ ᱞᱟᱹᱭᱫᱟ᱾ ᱛᱟᱨᱯᱚᱨᱮ ᱨᱮᱡᱤᱥᱴᱨᱮᱥᱚᱱ ᱱᱟᱢᱵᱟᱨ ᱚᱸᱰᱮ ᱚᱞ ᱦᱩᱭᱩᱜᱼᱟ᱾ ᱛᱟᱨᱯᱚᱨᱮ ᱚᱱᱠᱟ ᱢᱚᱛᱚ ᱜᱮ ᱡᱩᱫᱤ ᱥᱟᱵ ᱢᱮ ᱱᱚᱰᱮ ᱥᱟᱵ ᱢᱮ 1 ᱢᱮᱱᱟᱜ ᱟᱠᱟᱫᱟ, ᱱᱚᱰᱮ 2 ᱢᱮᱱᱟᱜ ᱟᱠᱟᱫᱟ, ᱱᱚᱰᱮ 4 ᱢᱮᱱᱟᱜ ᱟᱠᱟᱫᱟ, ᱱᱚᱰᱮ 5, ᱱᱚᱰᱮ 6 ᱠᱟᱱᱟ, ᱱᱚᱰᱮ ᱥᱩᱱᱱᱚ ᱠᱟᱱᱟ᱾ ᱦᱮᱸ, ᱱᱚᱰᱮ 8 ᱠᱟᱱᱟ᱾ ᱦᱮᱸ, ᱱᱚᱰᱮ 9 ᱠᱟᱱᱟ, ᱱᱚᱰᱮ 7 ᱠᱟᱱᱟ, ᱱᱚᱰᱮ 1 ᱠᱟᱱᱟ᱾ ᱛᱚ ᱱᱚᱣᱟ ᱡᱩᱫᱤ ᱱᱚᱝᱠᱟ ᱱᱟᱢᱵᱟᱨ ᱛᱟᱦᱮᱱᱟ, ᱪᱮᱫ ᱞᱮᱠᱟ ᱵᱚᱱ ᱯᱷᱤᱞᱟᱯᱟ, ᱚᱸᱰᱮ ᱦᱚᱸ ᱱᱚᱰᱮ ᱟᱯᱮᱧ ᱞᱟᱹᱭ ᱟᱯᱮ ᱠᱟᱱᱟ᱾ 1 ᱢᱟᱱᱮ ᱯᱳᱭᱞᱳ ᱨᱮ ᱡᱩᱫᱤ 1 ᱠᱟᱱᱟ, ᱱᱚᱣᱟᱴᱟᱜ ᱯᱩᱨᱟᱹ ᱜᱟᱵᱟᱣ ᱦᱩᱭᱩᱜ ᱛᱟᱵᱚᱱᱟ᱾ ᱛᱟᱨᱯᱚᱨᱮ 2 ᱨᱮᱫᱚ, 2 ᱱᱟᱢᱵᱟᱨ ᱨᱮ ᱱᱚᱜᱼᱚ ᱱᱚᱰᱮ 2 ᱨᱮ ᱜᱟᱵᱟᱣ ᱦᱩᱭᱩᱜᱼᱟ᱾ ᱦᱮᱸ, ᱱᱚᱰᱮ ᱯᱩᱨᱟᱹ ᱜᱟᱵᱟᱣ ᱦᱩᱭᱩᱜᱼᱟ᱾ ᱱᱚᱣᱟ 3 ᱠᱟᱱᱟ, ᱥᱟᱵ ᱢᱮ, ᱵᱟ 7 ᱤᱧ ᱚᱞ ᱠᱟᱫᱟ, 7 ᱠᱟᱱᱟ, 7 ᱛᱟᱦᱞᱮ ᱚᱸᱰᱮ ᱦᱮᱱᱟᱜᱼᱟ, 3 ᱱᱟᱢᱵᱟᱨ ᱨᱮᱱᱟᱜ 7, ᱱᱚᱣᱟᱴᱟᱜ ᱜᱟᱵᱟᱣ ᱦᱩᱭᱩᱜᱼᱟ᱾ ᱦᱮᱸ, ᱛᱟᱨᱯᱚᱨᱮ 5 ᱦᱮᱱᱟᱜ ᱟᱠᱟᱫᱟ, 5 ᱫᱚ ᱛᱟᱨᱯᱚᱨᱮ ᱠᱷᱟᱱ ᱚᱸᱰᱮ ᱜᱟᱵᱟᱣ ᱦᱩᱭᱩᱜᱼᱟ᱾ ᱦᱮᱸ, ᱛᱟᱨᱯᱚᱨᱮ 6 ᱢᱮᱱᱟᱜ ᱟᱠᱟᱫᱟ, 6 ᱫᱚ ᱱᱚᱰᱮ ᱜᱟᱵᱟᱣ ᱦᱩᱭᱩᱜᱼᱟ, ᱱᱚᱣᱟᱴᱟᱜ ᱜᱟᱵᱟᱣ ᱦᱩᱭᱩᱜᱼᱟ᱾ ᱛᱟᱨᱯᱚᱨᱮ 0 ᱫᱚ ᱱᱚᱰᱮ ᱜᱮ ᱜᱟᱵᱟᱜ ᱠᱟᱱᱟ, ᱥᱩᱨ ᱨᱮᱱᱟᱜ 0 ᱢᱮᱱᱟᱜ ᱟᱠᱟᱫᱟ᱾ 8 ᱫᱚ ᱥᱟᱵ ᱢᱮ ᱱᱚᱰᱮ ᱜᱟᱵᱟᱜᱼᱟ᱾ ᱦᱮᱸ, ᱛᱟᱨᱯᱚᱨᱮ 9 ᱫᱚ ᱥᱟᱵ ᱢᱮ ᱱᱚᱰᱮ ᱜᱟᱵᱟᱜᱼᱟ, ᱚᱱᱟᱴᱟᱜ ᱜᱟᱵᱟᱣ ᱦᱩᱭᱩᱜᱼᱟ ᱯᱩᱨᱟᱹᱴᱟ, ᱱᱚᱝᱠᱟ ᱯᱩᱨᱟᱹ ᱜᱟᱵᱟᱣ ᱯᱮᱨᱮᱡ ᱦᱩᱭᱩᱜᱼᱟ, ᱡᱚᱛᱚ ᱡᱟᱦᱟᱸ ᱠᱚ, ᱡᱟᱦᱟᱸᱴᱟᱜ ᱱᱟᱢᱵᱟᱨ ᱚᱸᱰᱮ ᱜᱟᱵᱟᱣ ᱯᱮᱨᱮᱡ ᱦᱩᱭᱩᱜᱼᱟ᱾ ᱛᱟᱨᱯᱚᱨ 7 ᱫᱚ ᱚᱸᱰᱮ ᱯᱮᱨᱮᱡ ᱦᱩᱭᱩᱜᱼᱟ, ᱱᱚᱣᱟᱴᱟᱜ ᱜᱟᱵᱟᱣ ᱦᱩᱭᱩᱜᱼᱟ᱾ ᱦᱮᱸ, ᱱᱚᱝᱠᱟ ᱜᱟᱵᱟᱣ ᱦᱩᱭᱩᱜᱼᱟ᱾ ᱟᱨ 1 ᱫᱚ ᱱᱚᱰᱮ ᱜᱟᱵᱟᱣ ᱦᱩᱭᱩᱜᱼᱟ᱾ ᱛᱚ ᱱᱚᱝᱠᱟ ᱠᱟᱛᱮ ᱟᱱᱟᱜ ᱟᱯᱮᱭᱟᱜ ᱡᱟᱦᱟᱸ ᱨᱮᱡᱤᱥᱴᱨᱮᱥᱚᱱ ᱱᱟᱢᱵᱟᱨ ᱱᱚᱝᱠᱟ ᱜᱟᱵᱟᱣ ᱯᱮᱨᱮᱡ ᱦᱩᱭᱩᱜᱼᱟ᱾ ᱮᱨᱯᱚᱨᱮ ᱡᱟᱦᱟᱸ ᱨᱳᱞ ᱱᱟᱢᱵᱟᱨ ᱛᱟᱦᱮᱱᱟ, ᱚᱸᱰᱮ ᱨᱳᱞ ᱱᱟᱢᱵᱟᱨ ᱚᱱᱠᱟ ᱯᱮ ᱚᱞ ᱠᱮᱫᱟ, 2 ᱛᱟᱦᱮᱱ ᱫᱟᱲᱮᱭᱟᱜᱼᱟ, 1 ᱛᱟᱦᱮᱸ ᱫᱟᱲᱮᱭᱟᱜᱼᱟ, 2 ᱛᱟᱦᱮᱸ ᱫᱟᱲᱮᱭᱟᱜᱼᱟ, 1 ᱛᱟᱦᱮᱸ ᱫᱟᱲᱮᱭᱟᱜᱼᱟ, 3 ᱛᱟᱦᱮᱸ ᱫᱟᱲᱮᱭᱟᱜᱼᱟ ᱵᱟ 6 ᱛᱟᱦᱮᱸ ᱫᱟᱲᱮᱭᱟᱜᱼᱟ, ᱡᱟᱦᱟᱸ ᱨᱚᱠᱚᱢ ᱨᱳᱞ ᱱᱟᱢᱵᱟᱨ ᱦᱩᱭᱩᱜᱼᱟ᱾ ᱛᱚ ᱱᱚᱣᱟ ᱞᱮᱠᱟ ᱜᱮ ᱱᱚᱰᱮ ᱦᱚᱸ 2 ᱠᱷᱟᱱ ᱫᱚ ᱱᱚᱰᱮ 2 ᱵᱚᱱ ᱱᱚᱣᱟᱴᱟᱜ ᱯᱮ ᱜᱟᱵᱟᱣᱟ, 1 ᱫᱚ ᱱᱚᱰᱮ ᱯᱮ ᱜᱟᱵᱟᱣᱟ, ᱱᱚᱣᱟᱴᱟᱜ 2 ᱫᱚ ᱱᱚᱰᱮ 2 ᱯᱮ ᱜᱟᱵᱟᱣᱟ, 1 ᱫᱚ ᱟᱨ ᱱᱚᱰᱮ ᱯᱮ ᱜᱟᱵᱟᱣᱟ, 3 ᱫᱚ ᱱᱚᱜᱼᱚ ᱱᱚᱰᱮ ᱜᱟᱵᱟᱜᱼᱟ, ᱟᱨ 6 ᱦᱚᱸ ᱱᱚᱰᱮ ᱱᱚᱣᱟᱴᱟᱜ ᱜᱟᱵᱟᱜᱼᱟ᱾ ᱱᱚᱣᱟ ᱞᱮᱠᱟᱛᱮ ᱨᱳᱞ ᱱᱟᱢᱵᱟᱨ ᱚᱞ ᱠᱚᱢᱯᱞᱤᱴᱚᱜᱼᱟ᱾ ᱱᱚᱝ ᱦᱚᱸ ᱡᱩᱫᱤ ᱥᱟᱵ ᱱᱚᱰᱮ 6 ᱢᱮᱱᱟᱜ ᱟᱠᱟᱫᱟ, 0 ᱢᱮᱱᱟᱜ ᱟᱠᱟᱫᱟ, 8 ᱢᱮᱱᱟᱜ ᱟᱠᱟᱫᱟ, ᱛᱚ ᱡᱟᱦᱟᱸᱭ ᱜᱮ ᱱᱚᱰᱮ 7 ᱛᱟᱦᱮᱸᱭᱮᱱᱟ᱾ ᱛᱚ ᱱᱚᱝᱠᱟ ᱱᱚᱣᱟ ᱞᱮᱠᱟ ᱜᱮ ᱱᱚᱰᱮ ᱦᱚᱸ 6 ᱫᱚ ᱱᱚᱰᱮ ᱥᱟᱵ ᱯᱮ ᱱᱚᱜᱼᱚ ᱱᱚᱰᱮ ᱯᱷᱤᱞᱟᱯ ᱦᱩᱭᱩᱜ ᱛᱟᱯᱮᱭᱟ 6, 0 ᱫᱚ ᱱᱚᱰᱮ 0 ᱯᱟᱲᱟᱜ ᱠᱟᱱᱟ, 8 ᱫᱚ ᱥᱟᱵ ᱯᱮ ᱱᱚᱰᱮ, ᱟᱨ 7 ᱫᱚ ᱱᱚᱰᱮ, ᱱᱚᱝᱠᱟ ᱠᱟᱛᱮ ᱯᱷᱤᱞᱟᱯ ᱦᱩᱭᱩᱜ ᱟᱠᱟᱫᱟ᱾ ᱛᱚ ᱠᱚᱥᱪᱮᱱ ᱵᱩᱠᱞᱮᱴ ᱵᱟ ᱥᱤᱨᱤᱭᱟᱞ ᱱᱚᱝ ᱱᱚᱰᱮ ᱫᱚ ᱠᱤᱱᱛᱩ ᱱᱚᱣᱟ ᱫᱚ ᱵᱟᱝ ᱛᱟᱦᱮᱱ ᱛᱟᱯᱮᱭᱟ᱾ ᱠᱚᱥᱪᱮᱱ ᱵᱩᱠᱞᱮᱴ ᱱᱚᱰᱮ ᱦᱚᱸ ᱱᱚᱣᱟ ᱦᱚᱸ ᱵᱟᱝ ᱛᱟᱦᱮᱱᱟ, ᱟᱨ ᱥᱟᱵᱡᱮᱠᱴ ᱠᱳᱰ ᱦᱚᱭᱛᱳ ᱛᱟᱦᱮᱸ ᱫᱟᱲᱮᱭᱟᱜᱼᱟ, ᱟᱨ ᱵᱟᱠᱷᱟᱱ ᱱᱚᱣᱟ ᱦᱚᱸ ᱵᱟᱝ ᱛᱟᱦᱮᱸ ᱫᱟᱲᱮᱭᱟᱜᱼᱟ᱾ ᱦᱮᱸ, ᱛᱚ ᱤᱱᱟᱹ ᱯᱚᱨᱮ ᱦᱩᱭᱩᱜ ᱠᱟᱱᱟ ᱱᱚᱰᱮ ᱫᱚ ᱠᱮᱱᱰᱤᱰᱮᱴ ᱡᱟᱦᱟᱸᱭ ᱵᱤᱱᱤᱰ ᱮ ᱮᱢ ᱮᱫᱟ ᱩᱱᱤᱭᱟᱜ ᱥᱤᱜᱽᱱᱮᱪᱟᱨ ᱞᱟᱜᱟᱜᱼᱟ᱾ ᱟᱨ ᱯᱷᱩᱞ ᱥᱤᱜᱽᱱᱮᱪᱟᱨ ᱱᱚᱰᱮ ᱫᱚ ᱦᱩᱭᱩᱜ ᱠᱟᱱᱟ ᱤᱱᱵᱷᱤᱡᱤᱞᱮᱴᱟᱨ, ᱦᱮᱸ, ᱡᱟᱦᱟᱸᱭ ᱫᱚ ᱜᱟᱨᱰ ᱛᱟᱦᱮᱱᱟᱭ ᱩᱱᱤᱭᱟᱜ ᱥᱳᱭ ᱞᱟᱜᱟᱜᱼᱟ᱾ ᱟᱨ ᱱᱚᱰᱮ ᱫᱚ ᱥᱮᱱᱴᱟᱨ ᱠᱳᱰ ᱡᱟᱦᱟᱸ ᱨᱮ ᱯᱚᱨᱤᱠᱠᱷᱟ ᱦᱩᱭᱩᱜ ᱠᱟᱱᱟ᱾ ᱟᱨ ᱱᱚᱰᱮ ᱫᱚ ᱥᱟᱵᱡᱮᱠᱴ, ᱪᱮᱫ ᱥᱟᱵᱡᱮᱠᱴ ᱦᱩᱭᱩᱜ ᱠᱟᱱᱟ ᱚᱱᱟ ᱥᱟᱵᱡᱮᱠᱴ ᱚᱞ ᱞᱟᱜᱟᱜᱼᱟ᱾ ᱦᱮᱸ, ᱟᱨ ᱱᱚᱰᱮ ᱛᱟᱦᱮᱱ ᱠᱟᱱᱟ 10 ᱮᱱᱥᱟᱨ᱾ ᱦᱮᱸ, 10 ᱮᱱᱥᱟᱨᱥ᱾ ᱛᱚ ᱱᱚᱰᱮ ᱢᱤᱫᱴᱟᱝ ᱱᱚᱰᱮ ᱠᱟᱫᱟ ᱯᱨᱚᱛᱤᱴᱤ ᱤᱭᱟᱹ ᱨᱮ ᱢᱤᱫᱴᱟᱝ 10ᱴᱤ, ᱱᱚᱰᱮ ᱦᱚᱸ 10ᱴᱤ, ᱱᱚᱰᱮ ᱦᱚᱸ 10ᱴᱤ, ᱱᱚᱰᱮ ᱦᱚᱸ 10ᱴᱤ᱾ ᱛᱚ ᱴᱳᱴᱟᱞ 40ᱴᱤ ᱱᱚᱰᱮ ᱜᱟᱵᱟᱣ ᱦᱩᱭᱩᱜ ᱠᱟᱫᱟ᱾ ᱮᱨᱯᱚᱨ ᱟᱨ ᱱᱚᱣᱟ ᱥᱟᱶᱛᱮ ᱟᱨ ᱪᱮᱫ ᱠᱩᱠᱞᱤ ᱥᱟᱠᱟᱢ ᱱᱚᱣᱟ ᱮᱢ ᱯᱚᱨᱮ 15 ᱢᱤᱱᱤᱴ ᱯᱚᱨᱮ ᱟᱨᱚ ᱠᱩᱠᱞᱤ ᱥᱟᱠᱟᱢ, ᱱᱚᱰᱮ ᱡᱟᱦᱟᱸ ᱴᱟᱭᱤᱢ ᱢᱮᱱᱟᱜ ᱟᱠᱟᱫᱟ, ᱛᱤᱱᱟᱹᱜ ᱴᱟᱭᱤᱢ ᱢᱮᱱᱟᱜ ᱟᱠᱟᱫᱟ, ᱴᱟᱭᱤᱢ ᱫᱚ ᱱᱚᱣᱟ ᱟᱯᱮᱭᱟᱜ ᱡᱟᱦᱟᱸ ᱱᱚᱣᱟ ᱵᱤᱱᱤᱰ ᱦᱩᱭᱩᱜ ᱟᱠᱟᱫᱟ, ᱴᱳᱴᱟᱞ 1 ᱜᱷᱚᱱᱴᱟ 15 ᱢᱤᱱᱤᱴ᱾ ᱛᱚ 15 ᱢᱤᱱᱤᱴ ᱞᱟᱦᱟᱨᱮ ᱱᱚᱣᱟ OMR seat ᱠᱚ ᱮᱢᱟ ᱯᱮᱭᱟ᱾ ᱱᱚᱣᱟ ᱯᱮ ᱯᱷᱤᱞᱟᱯᱟ, ᱛᱟᱨᱯᱚᱨᱮ ᱡᱟᱦᱟᱸ ᱥᱟᱵᱡᱮᱠᱴ ᱨᱮᱱᱟᱜ ᱵᱤᱱᱤᱰ ᱦᱩᱭᱩᱜᱼᱟ ᱩᱱ ᱦᱤᱞᱳᱜ ᱚᱱᱟ ᱠᱩᱠᱞᱤ ᱥᱟᱠᱟᱢ ᱠᱚ ᱮᱢᱟ ᱯᱮᱭᱟ, ᱛᱟᱨᱯᱚᱨᱮ ᱚᱱᱟ ᱵᱤᱱᱤᱰ ᱮᱢ ᱮᱛᱚᱦᱚᱵᱚᱜ ᱛᱟᱯᱮᱭᱟ᱾ ᱛᱟᱨᱯᱚᱨ ᱚᱱᱟ ᱠᱩᱠᱞᱤ ᱥᱟᱠᱟᱢ ᱠᱚ, 1 ᱠᱷᱚᱱᱟᱜ ᱛᱤᱱᱟᱹᱜ ᱱᱚᱰᱮ, ᱚᱸᱰᱮ 1 ᱠᱷᱚᱱᱟᱜ ᱱᱚᱰᱮ ᱦᱮᱱᱟᱜ ᱟᱠᱟᱫᱟ 40ᱴᱤ ᱱᱟᱢᱵᱟᱨ ᱫᱷᱟᱹᱨᱤᱡ᱾ ᱛᱟᱨ ᱢᱚᱫᱽᱫᱷᱮ ᱚᱠᱟᱴᱟᱜ ᱚᱯᱥᱮᱱ ᱴᱷᱤᱠᱚᱜ ᱠᱟᱱᱟ, ᱚᱱᱟ ᱞᱮᱠᱟᱛᱮ ᱡᱩᱫᱤ 1 ᱨᱮᱱᱟᱜ ᱠᱩᱠᱞᱤ ᱚᱯᱥᱮᱱ ᱡᱩᱫᱤ B ᱨᱮᱱᱟᱜ ᱴᱷᱤᱠᱟ, ᱱᱚᱣᱟᱴᱟᱜ ᱵᱷᱚᱨᱟᱴ ᱦᱩᱭᱩᱜ ᱛᱟᱯᱮᱭᱟ᱾ ᱚᱱᱠᱟᱜᱮ 2 ᱨᱮᱱᱟᱜ ᱦᱚᱸ ᱡᱩᱫᱤ ᱡᱟᱦᱟᱸᱴᱟᱜ ᱴᱷᱤᱠᱟ, ᱚᱱᱟᱴᱟᱜ ᱯᱮ ᱵᱷᱚᱨᱟᱴᱟ᱾ 3 ᱨᱮᱦᱚᱸ ᱚᱱᱠᱟ ᱚᱱᱠᱟᱛᱮ ᱢᱚᱴᱟᱢᱩᱴᱤ ᱟᱯᱮ ᱱᱚᱣᱟ ᱠᱚ ᱪᱤᱠᱟᱹ ᱦᱩᱭᱩᱜᱼᱟ, ᱵᱷᱚᱨᱟᱴ ᱯᱮᱨᱮᱡ ᱦᱩᱭᱩᱜᱼᱟ᱾ 40ᱴᱤ ᱫᱷᱟᱹᱨᱤᱡ ᱱᱚᱸᱰᱮ ᱜᱮ ᱢᱩᱪᱟᱹᱫ᱾ ᱛᱤᱱ ᱜᱷᱟᱹᱲᱤᱡ ᱞᱟᱜᱟᱜᱼᱟ? 1 ᱜᱷᱚᱱᱴᱟ ᱴᱟᱭᱤᱢ ᱛᱟᱦᱮᱱᱟ ᱱᱚᱣᱟ 40ᱴᱤ MCQ ᱨᱮᱱᱟᱜ ᱛᱮᱞᱟ ᱮᱢ ᱞᱟᱹᱜᱤᱫ ᱛᱮ 1 ᱜᱷᱚᱱᱴᱟ ᱴᱟᱭᱤᱢ ᱯᱮ ᱧᱟᱢᱟ᱾ ᱟᱨ ᱢᱤᱫᱴᱟᱝ ᱱᱚᱰᱮ ᱪᱮᱫ ᱞᱟᱹᱭ ᱫᱟᱭ, before filling the OMR answer sheet, read the instruction given on the back side carefully. ᱛᱚ ᱱᱚᱰᱮ ᱠᱚᱛᱚᱠ ᱜᱩᱞᱳ ᱟᱨᱚ ᱤᱱᱥᱴᱨᱟᱠᱥᱮᱱ ᱢᱮᱱᱫᱚ ᱱᱤᱭᱚᱢᱟᱵᱚᱞᱤ ᱠᱚ ᱚᱞ ᱢᱮᱱᱟᱜᱼᱟ ᱞᱟᱛᱟᱨ ᱥᱮᱫ ᱨᱮ᱾ ᱱᱚᱰᱮ ᱡᱟᱦᱟᱸ ᱫᱚᱠᱚ ᱪᱮᱫ ᱞᱮᱠᱟ ᱜᱩᱨᱩᱛᱛᱚᱯᱩᱨᱱᱚ ᱱᱤᱨᱫᱮᱥᱟᱵᱚᱞᱤ ᱵᱟ ᱤᱢᱯᱚᱨᱴᱮᱱᱴ ᱤᱱᱥᱴᱨᱟᱠᱥᱮᱱ᱾ ᱛᱚ ᱱᱚᱰᱮ ᱞᱟᱹᱭ 1 ᱱᱟᱢᱵᱟᱨ ᱪᱮᱫ, ᱯᱚᱨᱤᱠᱠᱷᱟᱨᱛᱷᱤᱫᱮᱨ ওএমআর উত্তরপত্র পূরণ করার জন্য কেবল নীল বা কালো বল পেন ব্যবহার করা আবশ্যিক। 2 ᱨᱮ ᱞᱟᱹᱭᱫᱟᱭ, ওএমআর পত্রে 1 থেকে 6 এবং 9 সবকটি পূরণ করবে। রেজিস্ট্রেশন নম্বর, রোল নাম্বার, ᱛᱟᱨᱯᱚᱨᱮ ᱱᱚᱣᱟ ᱠᱚᱫᱚ ᱵᱟᱝ ᱞᱟᱜᱟᱜᱼᱟ᱾ ᱦᱮᱸ, ᱱᱚᱣᱟ ᱥᱮᱴ ᱦᱚᱸ ᱵᱟᱝ ᱞᱟᱜᱟᱜᱼᱟ, ᱵᱤᱥᱚᱭ ᱠᱳᱰ ᱦᱚᱸ ᱵᱟᱝ ᱞᱟᱜᱟᱜᱼᱟ, ᱵᱤᱥᱚᱭ ᱫᱚ ᱞᱟᱜᱟᱜᱼᱟ, ᱟᱨ ᱯᱩᱨᱱᱚ ᱥᱟᱠᱠᱷᱚᱨ ᱱᱚᱣᱟ ᱠᱚᱫᱚ ᱠᱚᱨᱟᱣ ᱦᱩᱭᱩᱜᱼᱟ᱾ অন্যথায় ওএমআর উত্তরপত্রের মূল্যায়ন হবে না, এর জন্য পরীক্ষার্থী সম্পূর্ণরূপে দায়ী। ᱛᱚ ᱡᱟᱦᱟᱸ ᱠᱚ ᱚᱸᱰᱮ ᱢᱟᱪᱮᱫ ᱠᱚ ᱛᱟᱦᱮᱱᱟ, ᱩᱱᱠᱩ ᱠᱚ ᱞᱟᱹᱭ ᱟᱯᱮᱭᱟ ᱡᱮ ᱚᱠᱟᱨᱮ ᱪᱮᱫ ᱚᱞ ᱦᱩᱭᱩᱜᱼᱟ ᱟᱨ ᱚᱠᱟᱨᱮ ᱵᱟᱝ᱾ ᱡᱩᱫᱤ ᱵᱟᱯᱮ ᱵᱩᱡᱽ ᱫᱟᱲᱮᱭᱟᱜ ᱠᱷᱟᱱ, ᱦᱮᱸ, ᱚᱱᱟ ᱨᱮᱱᱟᱜ ᱠᱳᱱᱳ ᱵᱚᱛᱚᱨ ᱨᱮᱱᱟᱜ ᱠᱟᱨᱚᱱ ᱜᱮ ᱵᱟᱹᱱᱩᱜ ᱟᱠᱟᱫᱟ᱾ 3 ᱱᱚᱢᱵᱚᱨ ᱨᱮ ᱞᱟᱹᱭᱫᱟ, যত্ন সহকারে বৃত্তগুলি পূর্ণরূপে গাঢ় ভরাট করতে হবে। পেনের কালি বৃত্তের বাইরে যাবে না, কোনোরূপ পরিবর্তন, কাটা, ওভার রাইটিং, মোছার অনুমতি নেই। ᱡᱩᱫᱤ ᱠᱳᱱᱳ ᱠᱟᱨᱚᱱ ᱛᱮ ᱵᱷᱩᱞ ᱨᱮᱯᱮ ᱵᱷᱚᱨᱟᱴ ᱠᱟᱫᱟ, ᱛᱟᱦᱚᱞᱮ ᱚᱱᱟ ᱫᱚ ᱚᱱᱠᱟ ᱜᱮ ᱛᱟᱦᱮᱱᱟ, ᱠᱤᱱᱛᱩ ᱚᱱᱟ ᱯᱟᱞᱴᱟᱣ ᱨᱮᱱᱟᱜ ᱚᱯᱥᱮᱱ ᱵᱟᱝ ᱛᱟᱦᱮᱱᱟ᱾ ᱦᱮᱸ, ᱛᱚ ᱚᱱᱟ ᱵᱷᱩᱞ ᱠᱷᱟᱱ ᱫᱚ ᱵᱷᱩᱞ ᱜᱮ ᱛᱟᱦᱮᱱᱟ, ᱟᱨ ᱚᱱᱟ ᱫᱚ ᱠᱟᱴᱟᱠᱟᱴᱤ ᱨᱮᱱᱟᱜ ᱵᱟᱯᱮ ᱧᱟᱢᱟ᱾ ᱦᱮᱸ, 4 নম্বর, প্রদত্ত উত্তর অনুযায়ী, উদাহরণ অনুযায়ী একটি প্রশ্নের উত্তরে কেবল একটি মাত্র বৃত্তের পূর্ণরূপে সঠিকভাবে গাঢ়ভাবে ভরাট করতে হবে। ᱢᱤᱫᱴᱟᱝ ᱯᱨᱚᱥᱱᱚ ᱨᱮᱱᱟᱜ ᱢᱤᱫᱴᱟᱝ ᱚᱯᱥᱮᱱ ᱜᱮ ᱟᱢᱮᱢ ᱵᱷᱚᱨᱟᱴ ᱫᱟᱲᱮᱭᱟᱜᱼᱟ᱾ ᱟᱫᱚ ᱛᱟ ᱵᱟᱠᱷᱟᱱ ᱯᱩᱱᱭᱟ ᱢᱩᱫᱽᱨᱮ ᱢᱤᱫᱴᱟᱝ ᱵᱷᱚᱨᱟᱴᱮᱢ ᱫᱟᱲᱮᱭᱟᱜᱼᱟ, ᱚᱱᱟ ᱪᱷᱟᱲᱟ ᱟᱫᱚ ᱮᱴᱟᱜ ᱵᱷᱚᱨᱟᱴ ᱵᱟᱝ ᱜᱟᱱᱚᱜᱼᱟ᱾ ᱦᱮᱸ, ᱡᱩᱫᱤ ᱴᱷᱤᱠ ᱠᱷᱟᱱ ᱱᱚᱣᱟᱴᱟᱜ ᱠᱷᱟᱱ ᱱᱚᱝᱠᱟ ᱢᱚᱛᱚ ᱵᱷᱚᱨᱟᱴ ᱦᱩᱭᱩᱜᱼᱟ, ᱱᱚᱣᱟᱴᱟᱜ ᱫᱚ ᱱᱚᱝᱠᱟ ᱵᱟᱝ ᱜᱟᱱᱚᱜᱼᱟ, ᱱᱚᱝᱠᱟ ᱦᱚᱸ ᱵᱟᱝ ᱜᱟᱱᱚᱜᱼᱟ, ᱱᱚᱝᱠᱟ ᱦᱚᱸ ᱵᱟᱝ ᱜᱟᱱᱚᱜᱼᱟ᱾ ᱟᱨ ᱚᱱᱠᱟ ᱡᱩᱫᱤ ᱵᱟᱨᱭᱟ ᱵᱟᱢ ᱵᱤᱰᱟᱹᱣ ᱫᱟᱲᱮᱭᱟᱜᱼᱟ, ᱢᱤᱫᱴᱟᱝ ᱜᱮ ᱚᱱᱟ ᱞᱮᱠᱟ ᱜᱮ ᱵᱷᱚᱨᱟᱴ ᱦᱩᱭᱩᱜᱼᱟ᱾ ᱦᱮᱸ, ᱴᱷᱤᱠ ᱠᱟᱨᱮᱠᱴ ᱫᱚ ᱱᱚᱝᱠᱟ ᱜᱮ ᱚᱯᱥᱮᱱᱟᱜ ᱠᱚᱨᱟᱣ ᱦᱩᱭᱩᱜᱼᱟ᱾ প্রতিটি প্রশ্নের সঠিক উত্তরের জন্য 1 নম্বর প্রদান করা হবে এবং ভুল উত্তরের জন্য কোনো নাম্বার কাটা হবে না। ᱱᱚᱰᱮ ᱢᱤᱫᱴᱟᱝ ᱠᱟᱨᱚᱱ ᱦᱮᱱᱟᱜ ᱟᱠᱟᱫᱟ ᱡᱮ ᱮᱴᱟᱜ ᱡᱟᱦᱟᱸ ᱠᱚᱢᱯᱤᱴᱤᱥᱮᱱ ᱢᱮᱱᱫᱚ ᱪᱟᱹᱠᱨᱤ ᱯᱚᱨᱤᱠᱠᱷᱟ ᱢᱤᱫᱴᱮᱱ ᱦᱩᱭᱩᱜᱼᱟ, ᱚᱱᱠᱟ ᱳᱮᱢᱟᱨ ᱥᱤᱴ ᱨᱮᱜᱮ, ᱠᱤᱱᱛᱩ ᱱᱚᱰᱮ ᱫᱚ ᱞᱟᱹᱭᱫᱟᱭ ᱢᱤᱫᱴᱟᱝ ᱠᱩᱠᱞᱤ ᱨᱮᱱᱟᱜ ᱢᱟᱱ 1 ᱢᱮᱱᱟᱜ ᱟᱠᱟᱫᱟ ᱟᱨ ᱚᱱᱟ ᱫᱚ ᱴᱷᱤᱠ ᱦᱩᱭᱩᱜᱼᱟ ᱛᱮᱞᱟ, ᱮᱱᱠᱷᱟᱱ ᱢᱤᱫᱴᱟᱝ 1 ᱱᱟᱢᱵᱟᱨ ᱨᱮ 1 ᱱᱟᱢᱵᱟᱨ ᱜᱮᱢ ᱧᱟᱢᱟ, ᱠᱤᱱᱛᱩ ᱚᱱᱟ ᱨᱮᱫᱚ ᱵᱷᱩᱞ ᱦᱩᱭᱩᱜ ᱨᱮᱦᱚᱸ ᱠᱤᱱᱛᱩ ᱠᱳᱱᱳ ᱱᱟᱢᱵᱟᱨ ᱵᱟᱝ ᱠᱟᱴᱟᱜᱼᱟ᱾ ᱛᱟᱨᱯᱚᱨᱮ ᱞᱟᱹᱭᱫᱟ খসড়া কার্য কেবলমাত্র প্রশ্ন পুস্তিকাতে প্রদত্ত স্থান করতে হবে। ᱦᱮᱸ, ᱡᱮᱢᱚᱱ 6 ᱱᱟᱢᱵᱟᱨ ᱨᱮᱱᱟᱜ ᱫᱚ 6 ᱱᱟᱢᱵᱟᱨ ᱴᱷᱮᱱ ᱜᱮ ᱠᱚᱨᱟᱣ ᱦᱩᱭᱩᱜᱼᱟ, ᱵᱟᱠᱷᱟᱱ ᱫᱚ ᱠᱳᱱᱳ ᱵᱷᱩᱞ ᱦᱩᱭ ᱫᱟᱲᱮᱭᱟᱜᱼᱟ᱾ কোনো প্রকারে ওএমআর উত্তরপত্র ভাঁজ বা ক্ষতিগ্রস্ত করা চলবে না। ᱡᱟᱦᱟᱸ ᱳᱮᱢᱟᱨ ᱥᱤᱴ ᱢᱮᱱᱫᱚ ᱠᱩᱠᱞᱤ ᱛᱮᱞᱟ ᱥᱟᱠᱟᱢ ᱨᱮᱱᱟᱜ ᱡᱟᱦᱟᱸ ᱳᱮᱢᱟᱨ ᱥᱤᱴ ᱠᱚ ᱮᱢᱚᱜᱼᱟ, ᱚᱱᱟ ᱫᱚ ᱠᱤᱱᱛᱩ ᱠᱳᱱᱳ ᱨᱚᱠᱚᱢ ᱵᱷᱟᱵᱛᱮ ᱚᱲᱮᱡ ᱵᱟᱠᱷᱟᱱ ᱠᱳᱱᱳ ᱨᱚᱠᱚᱢ ᱠᱷᱚᱛᱤᱜᱨᱚᱥᱛᱚ ᱵᱟᱝ ᱜᱟᱱᱚᱜᱼᱟ᱾ ᱛᱟᱨᱯᱚᱨ 8 ᱨᱮᱱᱟᱜ ᱫᱚ OMR পত্রে কোনো স্থানেই কোনো দাগ বা লেখা দেওয়া যাবে না। ᱚᱱᱟ OMR ᱨᱮᱫᱚ ᱠᱳᱱᱳ ᱚᱞ ᱟᱫᱚ ᱮᱴᱟᱜ ᱡᱟᱭᱜᱟ ᱨᱮ, ᱡᱟᱦᱟᱸ ᱡᱟᱭᱜᱟ ᱨᱮ ᱚᱞ ᱠᱚ ᱞᱟᱹᱭ ᱠᱮᱫᱟ, ᱚᱱᱟ ᱵᱮᱛᱤᱛᱚ ᱮᱴᱟᱜ ᱡᱟᱭᱜᱟ ᱨᱮ ᱚᱞ ᱵᱟ ᱱᱚᱝᱠᱟᱱᱟᱜ ᱠᱟᱹᱞᱤ ᱛᱮ ᱠᱚᱞᱚᱢ ᱛᱮ ᱫᱟᱜᱽ ᱵᱟᱝ ᱜᱟᱱᱚᱜᱼᱟ᱾ 9 নম্বর ᱨᱮ পরীক্ষার্থীকে পরীক্ষার কক্ষ ত্যাগ করার পূর্বে OMR পত্রটি, উত্তরপত্রটি ইনভিজিলেটরকে অবশ্যই জমা দিতে হবে। পরীক্ষার্থী কেবল তার সাথে প্রশ্নপুস্তিকা নিয়ে যেতে পারবে। ᱠᱩᱠᱞᱤ ᱥᱟᱠᱟᱢ ᱠᱚ ᱤᱫᱤᱢ ᱧᱟᱢᱟ, ᱟᱨ ᱚᱱᱟ OMR ᱡᱟᱦᱟᱸ ᱫᱚ ᱛᱮᱞᱟ ᱥᱟᱠᱟᱢ, ᱚᱱᱟ ᱫᱚ ᱡᱟᱦᱟᱸᱭ ᱚᱸᱰᱮ ᱤᱱᱵᱷᱤᱡᱤᱞᱮᱴᱚᱨ ᱮ ᱛᱟᱦᱮᱱᱟ, ᱩᱱᱤ ᱮᱢ ᱦᱚᱴᱚᱣᱟᱭ ᱦᱩᱭᱩᱜᱼᱟ᱾ 10 ᱱᱟᱢᱵᱟᱨ ᱨᱮ ᱞᱟᱹᱭᱫᱟ, উল্লিখিত নির্দেশাবলী পালন বা মান্য না করলেও OMR উত্তরপত্র বাতিল হিসেবে গণ্য হবে এবং মূল্যায়ন করা হবে না। ᱦᱮᱸ, ᱡᱩᱫᱤ ᱚᱱᱠᱟᱱᱟᱜ ᱡᱟᱦᱟᱱ ᱵᱮᱵᱟᱹᱲᱤᱡ ᱠᱟᱹᱢᱤ ᱜᱷᱚᱴᱟᱜᱼᱟ, ᱛᱟᱦᱚᱞᱮ ᱟᱢᱟᱜ ᱚᱱᱟ OMR ᱯᱚᱛᱨᱚ ᱵᱟᱝ ᱡᱚᱢᱟᱜᱼᱟ ᱟᱨ ᱚᱱᱟ ᱫᱚ ᱪᱮᱫ ᱞᱟᱹᱭᱫᱟᱭ, ᱢᱩᱞᱞᱟᱭᱚᱱ ᱵᱟᱠᱚ ᱢᱩᱞᱞᱟᱭᱚᱱ ᱛᱟᱢᱟ᱾ ᱦᱮᱸ, ᱛᱟ ᱢᱩᱪᱟᱹᱫ ᱨᱮ ᱡᱟᱦᱟᱸ ᱢᱮᱱᱟᱜ ᱟᱠᱟᱫᱟ, OMR উত্তরপত্র সকল বিষয়ের জন্য সাধারণ। পরীক্ষার্থী অবশ্যই OMR পত্রে উত্তর শুরু করবে 1 নং প্রশ্ন থেকে, যতগুলি প্রশ্ন আছে তাতে পর্যন্ত, এবং অবশিষ্ট ক্রমিক নম্বরগুলি ফাঁকা অব্যাহত রাখতে হবে। ᱦᱮᱸ, ᱛᱟᱨᱯᱚᱨᱮ ᱚᱸᱰᱮᱱᱟᱜ পরীক্ষার্থী অবশ্যই OMR পত্র বক্স নং এ তার নির্বাচিত বিষয়ের পুরো নাম লিখবে। পরীক্ষার্থী তার নির্দিষ্ট বিষয় অনুযায়ী উত্তর করবে। ᱛᱚ ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱢᱟ ᱮᱱᱠᱷᱟᱱ ᱥᱟᱱᱟᱢ ᱯᱟᱹᱴᱷᱩᱣᱟᱹ ᱠᱚ ᱱᱟᱯᱟᱭ ᱛᱮ ᱵᱤᱱᱤᱰ ᱮᱢ ᱛᱟᱵᱚᱱ ᱯᱮ᱾ ᱟᱨ ᱢᱚᱡᱽ ᱥᱟᱺᱦᱤᱡ ᱱᱚᱣᱟ ᱡᱟᱦᱟᱸ OMR seat ᱱᱤᱭᱟᱹ ᱫᱷᱟᱣ ᱠᱷᱚᱱ ᱯᱳᱭᱞᱳ ᱵᱤᱱᱤᱰ ᱠᱟᱱᱟ, ᱦᱮᱸ᱾ ᱛᱚ ᱱᱚᱣᱟ ᱥᱤᱥᱴᱮᱢᱮᱴᱤᱠ ᱛᱮ ᱱᱚᱣᱟ ᱯᱚᱨᱤᱠᱠᱷᱟ ᱦᱩᱭᱩᱜ ᱠᱟᱱᱟ, ᱛᱚ ᱟᱞᱚᱯᱮ ᱟᱹᱴᱩ ᱯᱟᱹᱴᱩᱜ ᱛᱟᱵᱚᱱᱟ, ᱦᱮᱸ, ᱯᱮᱴᱟᱨᱱ ᱞᱤᱠ ᱵᱩᱡᱽ ᱯᱮ᱾ ᱟᱨ ᱵᱟᱝᱠᱷᱟᱱ ᱵᱟᱯᱮ ᱵᱩᱡᱽ ᱫᱟᱲᱮᱭᱟᱜ ᱠᱷᱟᱱ ᱪᱮᱫ ᱯᱮ ᱚᱞᱟ, ᱛᱟᱦᱚᱞᱮ ᱚᱸᱰᱮ ᱢᱟᱪᱮᱫ ᱠᱚ ᱛᱟᱦᱮᱱᱟ, ᱩᱱᱠᱩ ᱠᱩᱞᱤ ᱠᱚᱯᱮ ᱟᱨ ᱢᱚᱡᱽ ᱛᱮ ᱵᱤᱱᱤᱰ ᱮᱢ ᱯᱮ᱾ ᱢᱟ ᱮᱱᱠᱷᱟᱱ ᱱᱤᱛᱚᱜᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ, ᱟᱨᱚ ᱛᱟᱭᱚᱢ ᱫᱟᱨᱟᱢ ᱵᱷᱤᱰᱤᱭᱳ ᱨᱮᱵᱚᱱ ᱜᱟᱞᱢᱟᱨᱟᱣᱟ᱾